ᱡᱚᱦᱟᱨ, ᱡᱚᱛᱚ ᱠᱚᱜᱮ ᱡᱚᱦᱟᱨ᱾ ᱛᱮᱦᱮᱧ ᱫᱚ ᱱᱤᱭᱟᱹ ᱤᱭᱟᱹ ᱫᱚᱧ ᱟᱸᱡᱚᱢ ᱟᱯᱮ ᱠᱟᱱᱟ, ᱠᱷᱟᱨᱟᱯ ᱦᱩᱫᱤᱥ ᱨᱮᱭᱟᱜ ᱠᱟᱛᱷᱟ᱾ ᱧᱮᱞ ᱯᱮ, ᱠᱷᱟᱨᱟᱯ ᱦᱩᱫᱤᱥ ᱫᱚ ᱡᱚᱛᱚ ᱠᱷᱚᱱ ᱟᱹᱰᱤ ᱟᱸᱴ ᱫᱟᱲᱮᱭᱟᱜ ᱡᱤᱱᱤᱥ ᱠᱟᱱᱟ᱾ ᱠᱷᱟᱨᱟᱯ ᱡᱤᱱᱤᱥ ᱫᱚ ᱟᱹᱰᱤ ᱯᱟᱣᱟᱨᱯᱷᱩᱞ ᱟᱨ ᱟᱹᱰᱤ ᱟᱸᱴ ᱫᱟᱲᱮᱭᱟᱱᱟᱜ ᱠᱟᱱᱟ᱾ ᱱᱚᱣᱟ ᱫᱚ ᱤᱧ ᱤᱭᱟᱹᱨᱮ ᱟᱯᱮᱧ ᱵᱩᱡᱷᱟᱹᱣ ᱟᱯᱮ ᱠᱟᱱᱟ ᱦᱩᱫᱤᱥ ᱛᱮ᱾ ᱢᱤᱫᱴᱮᱡ ᱵᱟᱹᱞᱴᱤ ᱨᱮ ᱢᱤᱫ ᱯᱮᱨᱮᱡ ᱫᱟᱜ ᱫᱚᱦᱚᱭ ᱢᱮ ᱟᱨ ᱢᱤᱫᱴᱮᱡ ᱵᱟᱹᱞᱴᱤ ᱨᱮ ᱢᱤᱫ ᱯᱮᱨᱮᱡ, ᱛᱷᱚᱲᱟ ᱜᱟᱱ, ᱢᱤᱫ ᱯᱮᱨᱮᱡ ᱫᱚ ᱵᱟᱝ, ᱛᱷᱚᱲᱟ ᱜᱟᱱ ᱵᱤᱥ, ᱚᱱᱟᱢ ᱫᱚᱦᱚ ᱞᱮᱠᱷᱟᱡ ᱟᱨ ᱟᱢ ᱫᱚ ᱢᱮᱥᱟᱞ ᱢᱮ᱾ ᱟᱢ ᱡᱩᱫᱤ ᱵᱟᱨ ᱴᱷᱚᱯ ᱜᱟᱱ ᱵᱤᱥ ᱢᱤᱫ ᱵᱟᱹᱞᱴᱤ ᱫᱟᱜ ᱨᱮᱢ ᱤᱭᱟᱹ ᱞᱮᱠᱷᱟᱡ, ᱴᱷᱚᱯ ᱞᱮᱠᱷᱟᱡ, ᱚᱱᱟ ᱫᱟᱜ ᱫᱚ ᱯᱩᱨᱟᱹ ᱵᱤᱥ ᱦᱩᱭ ᱫᱟᱲᱮᱭᱟᱜᱼᱟ, ᱵᱤᱥ ᱦᱩᱭᱩᱜᱼᱟ᱾ ᱟᱨ ᱡᱩᱫᱤ ᱚᱱᱟ ᱫᱟᱜ ᱜᱮ, ᱚᱱᱟ ᱥᱟᱯᱷᱟ ᱫᱟᱜ ᱡᱩᱫᱤ ᱵᱤᱥ ᱨᱮ ᱯᱮ ᱯᱩᱱ ᱴᱷᱚᱯᱮᱢ ᱤᱭᱟᱹ ᱫᱩᱞ ᱞᱮᱠᱷᱟᱡ, ᱚᱱᱟ ᱫᱚ ᱛᱤᱥ ᱜᱮ ᱵᱟᱝ, ᱫᱟᱜ ᱫᱚ ᱵᱟᱝ ᱵᱤᱥ ᱦᱩᱭ ᱫᱟᱲᱮᱭᱟᱜᱼᱟ᱾ ᱚᱱᱟ ᱤᱭᱟᱹᱛᱮ ᱚᱱᱟ ᱵᱤᱥ ᱫᱚ ᱟᱹᱰᱤ ᱫᱟᱲᱮᱭᱟᱜ ᱠᱟᱱᱟ᱾ ᱢᱤᱫ ᱴᱷᱚᱯ, ᱵᱟᱨ ᱯᱮ ᱴᱷᱚᱯ ᱡᱩᱫᱤ ᱵᱤᱥ ᱫᱟᱜ ᱨᱮᱢ ᱴᱷᱚᱯ ᱞᱮᱠᱷᱟᱡ, ᱯᱩᱨᱟᱹ ᱫᱟᱜ ᱜᱮ ᱵᱤᱥ ᱦᱩᱭ ᱫᱟᱲᱮᱭᱟᱜᱼᱟ᱾ ᱟᱨ ᱡᱩᱫᱤ ᱫᱟᱜ ᱡᱩᱫᱤ ᱵᱤᱥ ᱨᱮᱢ ᱴᱷᱚᱯ ᱞᱮᱠᱷᱟᱡ, ᱚᱱᱟ ᱫᱚ ᱛᱤᱥ ᱜᱮ ᱵᱟᱝ ᱫᱟᱜ ᱦᱩᱭ ᱫᱟᱲᱮᱭᱟᱜᱼᱟ, ᱚᱱᱟ ᱫᱚ ᱵᱤᱥ ᱜᱮ ᱛᱟᱦᱮᱱᱟ᱾ ᱟᱫᱚ ᱚᱱᱟ ᱤᱭᱟᱹᱛᱮᱧ ᱞᱟᱹᱭᱫᱟ, ᱟᱯᱮ ᱡᱩᱫᱤ ᱠᱷᱟᱨᱟᱯ ᱯᱮ ᱦᱩᱫᱤᱥᱚᱜ ᱠᱷᱟᱡ, ᱚᱱᱟ ᱠᱷᱟᱨᱟᱯ ᱨᱮᱭᱟᱜ ᱦᱩᱫᱤᱥ ᱨᱮᱭᱟᱜ ᱤᱭᱟᱹ ᱫᱚ ᱟᱹᱰᱤ ᱯᱟᱣᱟᱨᱯᱷᱩᱞ ᱠᱟᱱᱟ᱾ ᱢᱤᱫ ᱜᱷᱟᱹᱲᱤ ᱛᱮ ᱠᱷᱟᱨᱟᱯ ᱦᱩᱭ ᱫᱟᱲᱮᱭᱟᱜᱼᱟ᱾ ᱛᱷᱚᱲᱟ ᱜᱟᱱ ᱡᱩᱫᱤ ᱠᱷᱟᱨᱟᱯ ᱦᱩᱭ ᱞᱮᱱ ᱠᱷᱟᱡ, ᱟᱨ ᱚᱱᱟ ᱫᱚ ᱯᱩᱨᱟᱹ ᱡᱤᱱᱤᱥ ᱜᱮ ᱠᱷᱟᱨᱟᱯ ᱫᱟᱲᱮᱭᱟᱜᱼᱟ᱾ ᱚᱱᱟ ᱤᱭᱟᱹᱛᱮ ᱱᱤᱭᱟᱹ ᱫᱚ ᱤᱧ ᱫᱚᱧ ᱟᱯᱮᱧ ᱟᱸᱡᱚᱢ ᱟᱯᱮ ᱠᱟᱱᱟ, ᱡᱮᱢᱚᱱ ᱠᱷᱟᱨᱟᱯ ᱡᱤᱱᱤᱥᱟᱜ ᱫᱚ ᱟᱹᱰᱤ ᱟᱸᱴ ᱜᱮ ᱫᱟᱲᱮᱭᱟᱜ ᱢᱮᱱᱟᱜᱼᱟ, ᱟᱨ ᱢᱚᱡᱽ ᱡᱤᱱᱤᱥ ᱫᱚ ᱛᱤᱥ ᱜᱮ ᱵᱟᱝ ᱤᱭᱟᱹ ᱠᱷᱟᱨᱟᱯ ᱦᱩᱭ ᱫᱟᱲᱮᱭᱟᱜᱼᱟ᱾ ᱡᱮᱢᱚᱱ ᱟᱯᱮ ᱫᱚ ᱚᱱᱟ ᱵᱤᱥ ᱯᱮ ᱴᱷᱚᱯ ᱠᱮᱫ ᱫᱟᱜ ᱨᱮ, ᱚᱱᱟ ᱫᱚ ᱯᱩᱨᱟᱹ ᱫᱟᱜ ᱜᱮ ᱵᱤᱥ ᱦᱩᱭ ᱫᱟᱲᱮᱭᱟᱜᱼᱟ᱾ ᱟᱨ ᱡᱩᱫᱤ ᱵᱟᱨ ᱯᱮ ᱴᱷᱚᱯ ᱟᱨ ᱥᱟᱵ ᱠᱟᱜ ᱢᱮ ᱢᱤᱫ ᱜᱤᱞᱟᱹᱥ ᱜᱟᱱ ᱜᱮ ᱫᱟᱜ ᱮᱢ ᱫᱩᱞ ᱵᱤᱥ ᱨᱮ, ᱚᱱᱟ ᱫᱚ ᱛᱤᱥ ᱜᱮ ᱫᱟᱜ ᱫᱚ ᱵᱟᱝ ᱦᱩᱭ ᱫᱟᱲᱮᱭᱟᱜᱼᱟ, ᱚᱱᱟ ᱫᱚ ᱵᱤᱥ ᱜᱮ ᱛᱟᱦᱮᱱᱟ, ᱵᱚᱨᱚᱝ ᱚᱱᱟ ᱫᱟᱜ ᱦᱚᱸ ᱵᱤᱥ ᱦᱩᱭᱩᱜᱼᱟ᱾ ᱱᱚᱣᱟ ᱨᱮᱭᱟᱜ ᱢᱚᱛᱞᱚᱵ ᱫᱚᱧ ᱢᱮᱱᱫᱟ, ᱤᱧ ᱫᱚ ᱟᱯᱮᱧ ᱟᱸᱡᱚᱢ ᱟᱯᱮ ᱠᱟᱱᱟ, ᱟᱯᱮ ᱫᱚ ᱡᱮ ᱠᱳᱱᱳ ᱡᱤᱱᱤᱥ, ᱟᱯᱮ ᱡᱮ ᱠᱳᱱᱳ ᱯᱮ ᱦᱩᱫᱤᱥᱚᱜ, ᱚᱱᱟ ᱢᱚᱡᱽ ᱯᱮ ᱦᱩᱫᱤᱥᱚᱜ ᱠᱷᱟᱡ ᱫᱚ ᱢᱚᱡᱽ ᱨᱮᱭᱟᱜ ᱫᱚ ᱫᱟᱲᱮ ᱫᱚ ᱵᱟᱹᱱᱩᱜᱼᱟ᱾ ᱢᱚᱡᱽ ᱡᱤᱱᱤᱥ ᱫᱚ ᱛᱤᱥ ᱜᱮ ᱵᱟᱭ ᱫᱟᱲᱮᱭᱟᱜᱼᱟ ᱠᱷᱟᱨᱟᱯ ᱡᱤᱱᱤᱥ ᱥᱚᱸᱜᱮ ᱫᱚ᱾ ᱚᱱᱟ ᱤᱭᱟᱹᱛᱮ ᱠᱷᱟᱨᱟᱯ ᱡᱤᱱᱤᱥ ᱫᱚ ᱟᱹᱰᱤ ᱟᱸᱴ ᱫᱟᱲᱮᱭᱟᱜ ᱡᱤᱱᱤᱥ ᱠᱟᱱᱟ᱾ ᱚᱱᱟ ᱤᱭᱟᱹᱛᱮ ᱟᱯᱮ ᱫᱚ ᱡᱟᱦᱟᱸ ᱛᱤᱥ ᱜᱮᱯᱮ ᱦᱩᱫᱤᱥᱚᱜ, ᱡᱟᱦᱟᱸ ᱛᱤᱱᱟᱹᱜ ᱜᱮᱯᱮ ᱦᱩᱫᱤᱥᱚᱜ, ᱢᱚᱡᱽ ᱦᱩᱫᱤᱥᱚᱜ ᱯᱮ, ᱢᱚᱡᱽ ᱦᱩᱫᱤᱥ ᱪᱮᱥᱴᱟᱭ ᱯᱮ᱾ ᱪᱮᱫᱟᱜ ᱡᱮ ᱢᱚᱡᱽ ᱠᱷᱚᱡ ᱫᱚ ᱠᱷᱟᱨᱟᱯ ᱫᱚ ᱟᱹᱰᱤ ᱟᱸᱴ ᱫᱟᱲᱮᱭᱟᱜ ᱠᱟᱱᱟ᱾ ᱠᱤᱱᱛᱩ ᱟᱭᱢᱟ ᱦᱚᱲ ᱜᱮᱠᱚ ᱦᱩᱫᱤᱥᱚᱜᱼᱟ ᱡᱮ ᱢᱚᱡᱽ ᱤᱧ ᱠᱟᱹᱢᱤᱭᱟ, ᱠᱤᱱᱛᱩ ᱢᱚᱡᱽ ᱠᱟᱹᱢᱤ ᱫᱚ ᱵᱟᱭ ᱫᱟᱲᱮᱭᱟᱜᱼᱟ᱾ ᱪᱮᱫᱟᱜ ᱡᱮ ᱠᱷᱟᱨᱟᱯ ᱡᱤᱱᱤᱥ ᱫᱚ ᱟᱹᱰᱤ ᱟᱸᱴ ᱯᱟᱣᱟᱨᱟᱜ ᱠᱟᱱᱟ᱾ ᱚᱱᱟ ᱥᱚᱸᱜᱮ ᱞᱟᱹᱲᱦᱟᱹᱭ ᱞᱟᱹᱜᱤᱫ ᱫᱚ ᱟᱹᱰᱤ ᱟᱸᱴ ᱠᱩᱨᱩᱢᱩᱴᱩᱭ ᱛᱟᱦᱮᱱᱟ, ᱫᱚᱦᱚᱭ ᱡᱟᱹᱨᱩᱲᱟ᱾ ᱚᱱᱟ ᱤᱭᱟᱹᱛᱮ ᱟᱯᱮ ᱫᱚ ᱡᱟᱦᱟᱱᱟᱜ ᱯᱮ ᱠᱟᱹᱢᱤ, ᱡᱟᱦᱟᱱᱟᱜ ᱜᱮ ᱦᱚᱲᱟᱜ ᱯᱮ ᱠᱷᱟᱨᱟᱯ ᱡᱩᱫᱤ ᱵᱟᱢ ᱫᱟᱲᱮᱭᱟᱜ ᱠᱷᱟᱡ, ᱢᱚᱡᱽ ᱡᱩᱫᱤ ᱵᱟᱢ ᱫᱟᱲᱮᱭᱟᱜ ᱠᱷᱟᱡ, ᱡᱟᱦᱟᱸᱭᱟᱜ ᱦᱚᱲᱟᱜ ᱢᱚᱡᱽ ᱡᱩᱫᱤ ᱵᱟᱢ ᱠᱟᱹᱢᱤ ᱫᱟᱲᱮᱭᱟᱜ ᱠᱷᱟᱡ, ᱠᱷᱟᱨᱟᱯ ᱫᱚ ᱛᱤᱥ ᱜᱮ ᱟᱞᱚᱢ ᱠᱟᱹᱢᱤᱭᱟ᱾ ᱪᱮᱫᱟᱜ ᱡᱮ ᱠᱷᱟᱨᱟᱯ ᱫᱚ ᱟᱹᱰᱤ ᱯᱟᱣᱟᱨᱯᱷᱩᱞ ᱠᱟᱱᱟ, ᱟᱹᱰᱤ ᱟᱸᱴ ᱫᱟᱲᱮᱭᱟᱜ ᱡᱤᱱᱤᱥ ᱠᱟᱱᱟ᱾ ᱠᱷᱟᱨᱟᱯ ᱥᱚᱸᱜᱮ ᱞᱟᱹᱲᱦᱟᱹᱭ ᱫᱚ ᱟᱹᱰᱤ ᱢᱩᱥᱠᱤᱞ ᱜᱮᱭᱟ᱾ ᱛᱟᱣ ᱨᱮᱦᱚᱸ ᱪᱷᱩᱴᱟᱹᱣ ᱛᱟᱦᱮᱱ ᱡᱟᱹᱨᱩᱲᱟ᱾ ᱟᱵᱚ ᱦᱚᱸ ᱢᱟᱱᱣᱟ ᱠᱚ ᱥᱟᱱᱟᱢ ᱦᱚᱲ ᱢᱚᱡᱟᱜ ᱡᱤᱱᱤᱥ ᱡᱟᱦᱟᱸᱛᱮ ᱦᱩᱭ ᱫᱟᱲᱮᱜ ᱢᱟ᱾ ᱡᱮᱢᱚᱱ ᱟᱨ ᱟᱵᱚ ᱪᱮᱫ ᱵᱚᱱ ᱠᱟᱹᱢᱤᱭᱟ, ᱚᱱᱟ ᱨᱮᱭᱟᱜ ᱯᱷᱚᱞ ᱫᱚ ᱟᱵᱚ ᱫᱚᱵᱚᱱ ᱧᱟᱢ ᱜᱮᱭᱟ᱾ ᱡᱮᱢᱚᱱ ᱟᱢ ᱫᱚ ᱢᱚᱡᱮᱢ ᱠᱟᱹᱢᱤ ᱠᱷᱟᱡ ᱢᱚᱡᱽ ᱯᱷᱚᱞ ᱫᱚᱢ ᱧᱟᱢ ᱜᱮᱭᱟ᱾ ᱡᱮᱢᱚᱱ ᱦᱩᱲᱩᱢ ᱨᱚᱦᱚᱭ ᱞᱮᱠᱷᱟᱡ, ᱟᱢ ᱦᱩᱲᱩᱢ ᱨᱚᱦᱚᱭ ᱠᱮᱫᱟ ᱠᱷᱮᱛ ᱨᱮ, ᱚᱱᱟ ᱠᱷᱚᱡ ᱫᱚ ᱜᱩᱦᱩᱢ ᱫᱚ ᱵᱟᱝ ᱦᱩᱭᱩᱜᱼᱟ, ᱚᱱᱟ ᱠᱷᱚᱡ ᱫᱚ ᱦᱩᱲᱩ ᱜᱮ ᱦᱩᱭᱩᱜᱼᱟ᱾ ᱦᱩᱲᱩ ᱮᱢᱚᱱ ᱡᱤᱱᱤᱥ ᱠᱟᱱᱟ, ᱟᱢ ᱪᱮᱫ ᱮᱢ ᱠᱟᱹᱢᱤᱭᱟ ᱚᱱᱠᱟ ᱜᱮᱢ ᱧᱟᱢᱟ᱾ ᱡᱮᱢᱚᱱ ᱟᱢ ᱢᱚᱡᱽ ᱮᱢ ᱠᱟᱹᱢᱤ ᱠᱷᱟᱡ ᱫᱚ ᱢᱚᱡᱽ ᱜᱮᱢ ᱧᱟᱢᱟ, ᱟᱨ ᱵᱟᱹᱲᱤᱡ ᱮᱢ ᱠᱟᱹᱢᱤ ᱠᱷᱟᱡ ᱫᱚ ᱵᱟᱹᱲᱤᱡ ᱜᱮᱢ ᱧᱟᱢᱟ᱾ ᱚᱱᱟ ᱤᱭᱟᱹᱛᱮ ᱱᱤᱭᱟᱹ ᱫᱚᱧ ᱢᱮᱱᱫᱟ ᱡᱮ ᱟᱯᱮ ᱫᱚ ᱡᱟᱦᱟᱱᱟᱜ ᱜᱮᱯᱮ ᱡᱟᱦᱟᱸ ᱞᱮᱠᱟᱭ, ᱢᱚᱡᱽ ᱯᱮ ᱦᱩᱫᱤᱥᱚᱜᱼᱟ, ᱢᱚᱡᱽ ᱯᱮ ᱠᱟᱹᱢᱤᱭᱟ, ᱟᱨ ᱡᱟᱦᱟᱱᱟᱜ ᱜᱮ, ᱟᱨ ᱟᱞᱚᱯᱮ ᱦᱩᱫᱤᱥᱚᱜᱼᱟ ᱡᱟᱦᱟᱱᱟᱜ ᱵᱟᱹᱲᱤᱡᱟᱜ ᱫᱚ᱾ ᱟᱯᱮ ᱯᱮ ᱪᱮᱥᱴᱟᱭ ᱯᱮ ᱡᱮᱢᱚᱱ ᱟᱯᱮ ᱫᱚ ᱢᱚᱡᱽ ᱠᱟᱹᱢᱤ ᱜᱮ ᱯᱮ ᱫᱚᱦᱚ ᱫᱟᱲᱮᱭᱟᱜ᱾ ᱟᱨ ᱡᱮᱢᱚᱱ ᱟᱯᱮ ᱫᱚ ᱦᱚᱲᱟᱜ ᱵᱟᱹᱲᱤᱡ ᱫᱚ ᱟᱞᱚᱯᱮ ᱦᱩᱫᱤᱥᱚᱜᱼᱟ, ᱟᱨ ᱦᱩᱫᱤᱥᱚᱜ ᱯᱮ ᱡᱮᱢᱚᱱ ᱢᱚᱡᱽ ᱜᱮ ᱦᱩᱭᱩᱜ ᱢᱟ᱾ ᱟᱨ ᱱᱤᱭᱟᱹ ᱫᱩᱱᱤᱭᱟᱹ ᱨᱮ, ᱱᱤᱭᱟᱹ ᱫᱷᱟᱹᱨᱛᱤ ᱨᱮ ᱦᱚᱲ ᱚᱠᱚᱭ ᱦᱚᱲᱟᱜ ᱦᱚᱸ ᱢᱚᱡᱽ ᱦᱩᱫᱤᱥ, ᱵᱚᱞᱮ ᱢᱚᱡᱽ ᱦᱩᱭᱩᱜ, ᱚᱱᱟ ᱫᱚ ᱵᱟᱠᱚ ᱪᱮᱥᱴᱟᱭᱟ᱾ ᱡᱮᱢᱚᱱ ᱩᱱᱤ ᱫᱚ ᱧᱮᱞᱟᱭ, ᱟᱠᱚ ᱪᱮᱫ ᱠᱚ ᱢᱮᱱᱟ, ᱦᱤᱝᱥᱟᱹ᱾ ᱦᱤᱝᱥᱟᱹ ᱡᱤᱱᱤᱥ ᱫᱚ ᱟᱹᱰᱤ ᱟᱸᱴ ᱠᱷᱟᱨᱟᱯ ᱡᱤᱱᱤᱥ ᱠᱟᱱᱟ᱾ ᱧᱮᱞᱟᱭ ᱡᱮ ᱦᱟᱹᱱᱤ ᱫᱚ ᱟᱭᱢᱟ ᱟᱭᱢᱟ ᱴᱟᱠᱟᱭ ᱡᱚᱢᱟ ᱠᱮᱫᱟ, ᱟᱭᱢᱟ ᱟᱹᱰᱤ ᱢᱚᱡᱽ ᱮ ᱚᱲᱟᱜ ᱠᱮᱫᱟ, ᱟᱨ ᱟᱹᱰᱤ ᱢᱚᱡᱽ ᱜᱟᱹᱰᱤ, ᱢᱚᱴᱚᱨ ᱥᱟᱭᱠᱮᱞ ᱪᱮᱫ ᱠᱚᱭ ᱦᱟᱛᱟᱣ ᱠᱮᱫᱟ᱾ ᱟᱨ ᱩᱱᱤ ᱧᱮᱞᱛᱮ ᱩᱱᱤ ᱫᱚ ᱯᱟᱥᱮ ᱨᱮᱱ ᱦᱚᱲ ᱫᱚᱭ ᱦᱤᱝᱥᱟᱹᱜᱼᱟ᱾ ᱵᱟᱭ ᱪᱮᱥᱴᱟᱭᱟ ᱡᱮ ᱤᱧ ᱦᱚᱸ ᱚᱱᱠᱟᱧ ᱠᱟᱹᱢᱤᱭᱟ ᱟᱨ ᱤᱧ ᱦᱚᱸᱧ ᱚᱲᱟᱜᱟ, ᱤᱧ ᱦᱚᱸ ᱢᱚᱴᱚᱨ ᱥᱟᱭᱠᱮᱞᱤᱧ ᱦᱟᱛᱟᱣᱟ, ᱚᱱᱟ ᱫᱚ ᱵᱟᱭ ᱦᱩᱫᱤᱥᱚᱜᱼᱟ᱾ ᱠᱷᱟᱹᱞᱤ ᱦᱤᱝᱥᱟᱹᱜᱼᱟᱭ ᱡᱮ ᱦᱮᱸ, ᱩᱱᱤ ᱫᱚ ᱦᱟᱱᱠᱟ ᱦᱟᱱᱠᱟ, ᱦᱟᱱᱟᱭ ᱤᱭᱟᱹ ᱠᱮᱫᱟ, ᱱᱤᱭᱟᱹᱭ ᱦᱟᱛᱟᱣ ᱠᱮᱫᱟ, ᱠᱷᱮᱛ ᱮ ᱦᱟᱛᱟᱣ ᱠᱮᱫᱟ, ᱦᱟᱱᱟ ᱱᱚᱣᱟᱭ ᱤᱭᱟᱹ ᱠᱮᱫᱟ᱾ ᱟᱨ ᱩᱱᱤ ᱧᱮᱞᱛᱮ ᱩᱱᱤ ᱫᱚ ᱦᱤᱝᱥᱟᱹᱜᱼᱟ, ᱦᱤᱝᱥᱟᱹᱣᱟᱭᱟ ᱩᱱᱤ ᱫᱚ᱾ ᱪᱮᱫᱟᱜ ᱡᱮ ᱩᱱᱤ ᱠᱷᱚᱡ ᱩᱱᱤᱭᱟᱜ ᱰᱷᱮᱨ ᱦᱩᱭᱱᱟ, ᱚᱱᱟ ᱤᱭᱟᱹᱛᱮ ᱦᱤᱝᱥᱟᱹᱣᱟᱭᱟ᱾ ᱚᱱᱟ ᱫᱚ ᱦᱤᱝᱥᱟᱹ ᱫᱚ ᱵᱟᱝ, ᱟᱢ ᱫᱚ ᱩᱱᱤ ᱦᱚᱲ ᱥᱚᱸᱜᱮ ᱟᱢ ᱫᱚ ᱫᱩᱞᱟᱹᱲᱮᱢ, ᱟᱨ ᱢᱚᱡᱽ ᱛᱮ ᱤᱭᱟᱹᱭᱮᱢ, ᱟᱨ ᱠᱩᱞᱤᱭᱮᱢ ᱪᱤᱠᱟᱹᱛᱮ ᱱᱤᱭᱟᱹ ᱠᱚᱢ ᱦᱟᱛᱟᱣ ᱫᱟᱲᱮ ᱠᱮᱫᱟ, ᱪᱤᱠᱟᱹᱛᱮ ᱱᱩᱱᱟᱹᱜ ᱜᱟᱱ ᱯᱚᱭᱥᱟᱢ ᱫᱚᱦᱚ ᱡᱟᱣᱨᱟ ᱠᱮᱫᱟ᱾ ᱚᱱᱟ ᱤᱭᱟᱹᱛᱮ ᱚᱱᱠᱟᱱ ᱠᱚ ᱦᱚᱲ ᱫᱚ ᱟᱞᱚᱢ ᱵᱟᱹᱲᱤᱡ ᱟᱭᱟ᱾ ᱢᱚᱡᱽ ᱟᱭ ᱢᱮ, ᱵᱚᱨᱚᱝ ᱥᱟᱨᱦᱟᱣ ᱮᱢ, ᱦᱮᱸᱭᱟ, ᱟᱹᱰᱤ ᱢᱚᱡᱮᱢ ᱠᱟᱹᱢᱤ ᱠᱮᱫᱟ, ᱦᱮᱸ, ᱦᱟᱱᱟᱢ ᱦᱟᱛᱟᱣ ᱠᱮᱫᱟ, ᱚᱲᱟᱜ ᱮᱢ ᱵᱮᱱᱟᱣ ᱠᱮᱫᱟ, ᱥᱟᱭᱠᱮᱞᱮᱢ ᱦᱟᱛᱟᱣ ᱠᱮᱫᱟ, ᱢᱚᱴᱚᱨ ᱥᱟᱭᱠᱮᱞᱮᱢ ᱦᱟᱛᱟᱣ ᱠᱮᱫᱟ, ᱟᱨ ᱜᱤᱫᱽᱨᱟᱹ ᱠᱚ ᱢᱚᱡᱽ ᱜᱮᱢ ᱯᱟᱲᱦᱟᱣ ᱦᱚᱪᱚᱭᱮᱫ ᱠᱚᱣᱟ ᱟᱢᱨᱮᱱ, ᱚᱱᱟ ᱠᱚᱫᱚ ᱟᱯᱮᱭᱟᱜ ᱤᱭᱟᱹ ᱨᱮ ᱛᱟᱦᱮᱱ ᱨᱮᱭᱟᱜ ᱡᱟᱹᱨᱩᱲ ᱠᱟᱱᱟ᱾ ᱢᱟ ᱛᱟᱦᱚᱞᱮ ᱤᱱᱠᱟᱹ ᱜᱤᱧ ᱢᱮᱱᱫᱟ, ᱢᱚᱡᱽ ᱨᱮ ᱛᱟᱦᱮᱱ ᱯᱮ, ᱥᱩᱠ ᱨᱮ ᱛᱟᱦᱮᱱ ᱯᱮ, ᱟᱨ ᱟᱰᱮᱯᱟᱥᱮ ᱨᱮᱱ ᱦᱚᱲ ᱠᱚ ᱫᱩᱞᱟᱹᱲ ᱠᱚᱯᱮ᱾ ᱥᱟᱨᱦᱟᱣ, ᱟᱭᱢᱟ ᱥᱟᱨᱦᱟᱣ᱾